ᱦᱩᱰᱤᱧ ᱢᱟᱪᱷᱟ ᱡᱤᱨᱟᱹᱣ ᱛᱟᱭᱱᱚᱢ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱫᱚᱵᱚᱱ ᱧᱮᱞ ᱞᱮᱜᱮ ᱵᱟᱹᱲᱛᱤ ᱥᱮᱱᱟᱜ ᱠᱷᱚᱵᱚᱨ᱾ ᱫᱤᱥᱚᱢ ᱨᱮᱱᱟᱜ ᱟᱹᱰᱤ ᱜᱟᱱ ᱯᱚᱱᱚᱛ ᱨᱮᱜᱮ ᱟᱹᱰᱤ ᱡᱟᱹᱥᱛᱤ ᱫᱟᱜ ᱡᱟᱹᱲᱤᱭᱮᱫᱟ, ᱡᱟᱦᱟᱸ ᱠᱷᱟᱹᱛᱤᱨ ᱛᱮ ᱵᱟᱱ ᱨᱮᱱᱟᱜ ᱪᱤᱛᱟᱹᱨ ᱧᱮᱞ ᱧᱟᱢᱚᱜ ᱠᱟᱱᱟ᱾ ᱚᱱᱠᱟᱜᱮ ᱟᱥᱟᱢ ᱯᱚᱱᱚᱛ ᱪᱤᱨᱟᱝ ᱦᱚᱱᱚᱛ ᱨᱮᱱᱟᱜ ᱠᱚᱭᱞᱟ ᱢᱚᱦᱤᱞᱟ ᱴᱚᱴᱷᱟ ᱨᱮᱱ ᱥᱟᱱᱛᱟᱲ ᱦᱚᱲ ᱠᱚ ᱟᱨ ᱥᱟᱶᱛᱮ ᱵᱳᱰᱳ ᱜᱟᱛᱟᱠ ᱨᱮᱱ ᱦᱚᱲ ᱠᱚ ᱰᱩᱵᱟᱹ ᱫᱟᱜ ᱠᱷᱟᱹᱛᱤᱨ ᱛᱮ ᱨᱤᱞᱤᱯ ᱠᱮᱢᱯ ᱨᱮ ᱢᱮᱱᱟᱜ ᱟᱠᱟᱫ ᱠᱚᱣᱟ ᱟᱨ ᱟᱹᱛᱩ ᱦᱚᱲᱟᱜ ᱞᱟᱹᱭ ᱡᱮ ᱰᱩᱵᱟᱹ ᱫᱟᱜ ᱛᱮ ᱡᱚᱛᱚ ᱵᱚᱦᱮᱞ ᱪᱟᱞᱟᱣ ᱟᱠᱟᱱ ᱛᱟᱠᱚᱣᱟ ᱟᱨ ᱚᱱᱟ ᱴᱚᱴᱷᱟ ᱨᱮᱱ ᱦᱚᱲ ᱫᱚ ᱟᱹᱰᱤ ᱦᱟᱨᱚᱱ ᱛᱟᱞᱟᱛᱮ ᱨᱤᱞᱤᱯ ᱠᱮᱢᱯ ᱨᱮ ᱢᱮᱱᱟᱜ ᱟᱠᱟᱫ ᱠᱚᱣᱟ᱾ ᱵᱟᱨ ᱯᱮ ᱫᱤᱱ ᱠᱷᱚᱱ ᱧᱮᱞᱚᱜ ᱠᱟᱱᱟ, ᱦᱟᱱᱛᱮ ᱱᱟᱛᱮ ᱟᱹᱰᱤ ᱜᱮ ᱨᱤᱢᱤᱞ ᱜᱩᱨᱞᱟᱹᱣ ᱵᱟᱲᱟᱭ ᱠᱟᱱᱟ᱾ ᱚᱱᱠᱟᱛᱮ ᱢᱤᱫ ᱵᱟᱨ ᱴᱷᱟᱶ ᱨᱮ ᱫᱟᱜ ᱦᱚᱸᱭ ᱫᱟᱜᱮᱜ ᱠᱟᱱᱟ᱾ ᱢᱮᱱᱠᱷᱟᱱ ᱟᱥᱟᱢ ᱯᱚᱱᱚᱛ ᱨᱮᱫᱚ ᱢᱤᱫ ᱪᱟᱸᱫᱚ ᱢᱟᱲᱟᱝ ᱨᱮ ᱟᱹᱰᱤ ᱡᱟᱹᱥᱛᱤ ᱮ ᱫᱟᱜ ᱞᱮᱜᱼᱟ᱾ ᱚᱱᱟ ᱫᱚ ᱟᱥᱟᱢ ᱯᱚᱱᱚᱛ ᱪᱤᱨᱟᱝ ᱡᱮᱞᱟ ᱠᱚᱭᱞᱟ ᱢᱚᱭᱞᱟ ᱮᱞᱟᱠᱟ ᱨᱮ᱾ ᱢᱮᱱᱠᱷᱟᱱ ᱱᱩᱱᱟᱹᱜ ᱫᱟᱜ ᱮ ᱡᱟᱹᱲᱤ ᱟᱠᱟᱫᱟ, ᱰᱩᱵᱟᱹ ᱫᱟᱜ ᱜᱮ ᱧᱮᱞ ᱧᱟᱢ ᱞᱮᱱᱟ᱾ ᱰᱩᱵᱟᱹ ᱫᱟᱜ ᱛᱮ ᱟᱹᱰᱤ ᱜᱟᱱ ᱦᱚᱲᱟᱜ ᱚᱲᱟᱜ ᱫᱩᱣᱟᱹᱨ ᱫᱷᱟᱥᱟᱣ ᱪᱟᱞᱟᱣ ᱟᱠᱟᱱᱟ, ᱥᱠᱩᱞ ᱠᱚ ᱟᱛᱳ ᱨᱮᱭᱟᱜ ᱫᱷᱟᱥᱟᱣ ᱪᱟᱞᱟᱣ ᱟᱠᱟᱱᱟ᱾ ᱢᱮᱱᱠᱷᱟᱱ ᱫᱟᱨᱮ ᱱᱟᱹᱲᱤ ᱯᱟᱠᱟᱲᱤ ᱚᱱᱟ ᱦᱚᱸ ᱟᱹᱰᱤ ᱛᱮᱫ ᱜᱮ ᱟᱹᱛᱩ ᱤᱫᱤ ᱟᱠᱟᱫᱟ᱾ ᱚᱱᱟ ᱴᱚᱴᱷᱟ ᱨᱮᱱ ᱥᱟᱱᱛᱟᱲ ᱦᱚᱲ ᱠᱚ ᱟᱨ ᱵᱳᱰᱳ ᱜᱟᱛᱟᱠ ᱨᱮᱱ ᱦᱚᱲ ᱠᱚ ᱡᱟᱦᱟᱱ ᱟᱭ ᱩᱯᱟᱹᱭ ᱵᱟᱝ ᱧᱟᱢ ᱠᱟᱛᱮᱫ ᱢᱤᱫᱴᱟᱝ ᱨᱤᱞᱤᱯ ᱠᱮᱢᱯ ᱨᱮ ᱢᱮᱱᱟᱜ ᱟᱠᱟᱫ ᱠᱚᱣᱟ᱾ ᱚᱱᱟ ᱨᱤᱞᱤᱯ ᱠᱮᱢᱯ ᱨᱮᱜᱮ ᱟᱹᱰᱤ ᱜᱟᱱ ᱦᱚᱲ ᱫᱚ ᱡᱚᱢ ᱛᱮ ᱵᱮᱜᱚᱨ ᱡᱚᱢ ᱛᱮ ᱛᱤᱨᱯᱟᱹᱞ ᱛᱮ ᱛᱟᱹᱢᱵᱩ ᱠᱟᱛᱮᱫ ᱚᱸᱰᱮ ᱢᱮᱱᱟᱜ ᱟᱠᱟᱫ ᱠᱚᱣᱟ᱾ ᱵᱟᱰᱟᱭᱚᱜ ᱠᱟᱱᱟ ᱡᱟᱦᱟᱸ ᱞᱮᱠᱟᱛᱮ ᱵᱟᱝᱢᱟ ᱩᱱᱠᱩᱣᱟᱜ ᱡᱤᱣᱤ ᱠᱷᱟᱹᱞᱤ ᱵᱟᱧᱪᱟᱣ ᱟᱠᱟᱱ ᱛᱟᱠᱚᱣᱟ᱾ ᱥᱟᱱᱛᱟᱲ ᱦᱚᱲ ᱠᱚᱣᱟᱜ ᱟᱨ ᱵᱳᱰᱳ ᱦᱚᱲ ᱠᱚᱣᱟᱜ ᱡᱟᱦᱟᱸ ᱵᱟᱹᱫᱽ ᱵᱟᱹᱭᱦᱟᱹᱲ ᱵᱟᱲᱜᱮ ᱠᱚ ᱛᱟᱦᱮᱸ ᱠᱟᱱ ᱛᱟᱠᱚ, ᱡᱟᱦᱟᱸ ᱠᱚ ᱪᱟᱥᱵᱟᱥ ᱞᱮ, ᱥᱟᱱᱟᱢ ᱜᱮ ᱵᱟᱝᱢᱟ ᱰᱩᱵᱟᱹ ᱫᱟᱜ ᱛᱮᱭ ᱟᱹᱛᱩ ᱤᱫᱤ ᱠᱮᱫ ᱛᱟᱠᱚᱣᱟ᱾ ᱡᱟ ᱩᱰᱤᱡ ᱡᱟᱜᱟ ᱢᱮᱱᱟᱜ ᱟᱠᱟᱫᱟ ᱰᱟᱸᱜᱟ ᱢᱟᱪᱷᱟ, ᱚᱸᱰᱮ ᱜᱮ ᱢᱤᱫᱴᱟᱝ ᱦᱩᱰᱤᱧ ᱢᱟᱪᱷᱟ ᱥᱠᱩᱞ ᱢᱮᱱᱟᱜ ᱟᱠᱟᱫᱟ, ᱚᱱᱟ ᱦᱚᱸ ᱵᱮᱲᱦᱟᱭ ᱛᱮᱫᱚ ᱯᱷᱤᱨᱤ ᱯᱷᱟᱝ ᱯᱷᱟᱸᱠᱟ ᱜᱮᱭᱟ᱾ ᱚᱱᱟ ᱥᱠᱩᱞ ᱨᱮᱜᱮ ᱠᱚ ᱛᱟᱦᱮᱱ ᱠᱟᱱᱟ ᱟᱨ ᱡᱟᱦᱟᱸᱭ ᱵᱟᱝ ᱠᱚ ᱥᱟᱦᱚᱵᱚᱜ ᱠᱟᱱ, ᱩᱱᱠᱩ ᱠᱚᱫᱚ ᱥᱠᱩᱞ ᱫᱷᱟᱨᱮ ᱫᱷᱟᱨᱮ ᱛᱮ ᱯᱞᱟᱥᱴᱤᱠ ᱛᱮᱠᱚ ᱛᱟᱹᱢᱵᱩ ᱵᱟᱲᱟ ᱟᱠᱟᱫᱟ᱾ ᱚᱱᱟ ᱛᱟᱹᱢᱵᱩ ᱠᱚᱨᱮ ᱜᱮ ᱢᱮᱱᱟᱜ ᱟᱠᱟᱫ ᱠᱚᱣᱟ᱾ ᱱᱤᱛ ᱦᱚᱸ ᱚᱸᱰᱮᱱᱟᱜ ᱰᱩᱵᱟᱹ ᱫᱟᱜ ᱫᱚ ᱵᱟᱝ ᱪᱟᱵᱟ ᱩᱛᱟᱹᱨ ᱟᱠᱟᱱᱟ᱾ ᱚᱱᱟᱛᱮ ᱨᱤᱞᱤᱯ ᱠᱮᱢᱯ ᱨᱮ ᱡᱚᱛᱚ ᱦᱚᱲ ᱛᱟᱦᱮᱸ ᱠᱟᱛᱮ ᱜᱮ ᱟᱹᱰᱤ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱵᱟᱧᱪᱟᱣ ᱟᱠᱟᱫᱟ᱾ ᱵᱟᱲᱟᱭᱚᱜ ᱠᱟᱱᱟ, ᱚᱱᱟ ᱨᱤᱞᱤᱯ ᱠᱮᱢᱯ ᱨᱮ ᱛᱟᱦᱮᱸ ᱠᱟᱛᱮ ᱜᱮ ᱥᱚᱨᱠᱟᱨ ᱯᱟᱦᱴᱟ ᱠᱷᱚᱱ ᱫᱚ ᱯᱮ ᱫᱚᱢ ᱜᱟᱱ ᱡᱚᱢᱟᱜ ᱮ ᱮᱢᱟᱜ ᱠᱚ ᱛᱟᱦᱮᱸᱜᱼᱟ᱾ ᱤᱱᱟᱹ ᱛᱟᱭᱚᱢ ᱟᱨ ᱫᱚ ᱡᱚᱢᱟᱜ ᱦᱚᱸ ᱵᱟᱭ ᱮᱢᱟ ᱠᱚ ᱠᱟᱱᱟ ᱟᱨ ᱥᱚᱨᱠᱟᱨ ᱯᱟᱦᱴᱟ ᱨᱮᱱ ᱦᱚᱲ ᱧᱮᱧᱮᱞ ᱦᱚᱸ ᱵᱟᱝ ᱠᱚ ᱪᱟᱞᱟᱜ ᱠᱟᱱᱟ᱾ ᱛᱮᱦᱮᱧ ᱵᱩᱡᱷᱟᱹᱣ ᱠᱟᱜ ᱢᱮ, ᱩᱱᱟᱹᱜ ᱦᱟᱨᱚᱱ ᱦᱮᱱᱟᱜ ᱞᱮᱭᱟ, ᱦᱟᱨᱚᱱ ᱠᱚᱥᱴᱚ, ᱯᱞᱟᱥᱴᱤᱠ ᱛᱤᱨᱯᱚᱞ ᱡᱷᱟᱯᱚᱱ ᱠᱟᱛᱮ ᱦᱮᱱᱟᱜ ᱞᱮᱭᱟ, ᱦᱚᱭ ᱫᱟᱜ ᱦᱩᱰᱩᱨ ᱫᱟᱜ ᱯᱞᱟᱥᱴᱤᱠ ᱚᱴᱟᱝ ᱤᱫᱤᱭᱮᱫ ᱠᱟᱱ ᱛᱟᱞᱮᱭᱟ, ᱮᱱᱦᱚᱸ ᱤᱱᱟᱹᱜ ᱠᱚᱥᱴᱚ ᱛᱮ ᱦᱮᱱᱟᱜ ᱞᱮᱭᱟ ᱡᱮ ᱩᱞᱤᱥᱚᱱ ᱦᱟᱸᱥᱫᱟ ᱟᱞᱮ ᱧᱮᱧᱮᱞ ᱦᱚᱸ ᱵᱟᱭ ᱦᱤᱡᱩᱜ ᱠᱟᱱᱟ, ᱥᱮ ᱦᱤᱨᱤ ᱦᱚᱸ ᱵᱟᱭ ᱦᱤᱡᱩᱜ ᱠᱟᱱᱟ᱾ ᱟᱞᱮ ᱫᱚ ᱪᱮᱫ, ᱟᱞᱮ ᱦᱚᱲ ᱫᱚᱞᱮ ᱵᱟᱝ ᱠᱟᱱᱟ? ᱥᱮ ᱟᱞᱮ ᱢᱟᱱᱣᱟ ᱫᱚᱞᱮ ᱵᱟᱞᱮ ᱦᱩᱭ ᱞᱮᱱᱟ ᱛᱮᱦᱮᱧ ᱱᱚᱣᱟ ᱥᱤᱥᱩᱵᱟᱲᱤ ᱟᱹᱛᱩ ᱨᱮᱱ ᱫᱚ? ᱛᱮᱦᱮᱧ ᱤᱱᱟᱹᱜ ᱠᱟᱹᱴᱤᱡ ᱠᱟᱹᱴᱤᱡ ᱜᱤᱫᱽᱨᱟᱹ ᱦᱮᱱᱟᱜ ᱠᱚ ᱛᱟᱞᱮᱭᱟ, ᱤᱱᱟᱹᱜ ᱚᱞᱚᱜ ᱯᱟᱲᱦᱟᱜ 9, 10 ᱯᱟᱲᱦᱟᱜ ᱜᱤᱫᱽᱨᱟᱹ ᱦᱮᱱᱟᱜ ᱠᱚ ᱛᱟᱞᱮᱭᱟ, ᱤᱱᱟᱹᱜ ᱠᱚᱥᱴᱚ, ᱥᱠᱩᱞ ᱦᱚᱸ ᱜᱟᱰᱟᱭ ᱤᱫᱤ ᱠᱮᱫ ᱛᱟᱞᱮᱭᱟ, ᱤᱱᱟᱹᱜ ᱦᱟᱨᱚᱱ ᱨᱮᱞᱮ ᱦᱮᱱᱟᱜ ᱞᱮᱭᱟ, ᱤᱱᱟᱹᱜ ᱵᱤᱠᱚᱴ ᱨᱮ᱾ ᱛᱮᱦᱮᱧ ᱤᱱᱟᱹᱜ ᱵᱩᱡᱷᱟᱹᱣ ᱠᱟᱜ ᱟᱢ ᱜᱩᱲᱤ, ᱤᱱᱟᱹᱜ 7-8 ᱠᱤᱞᱳᱢᱤᱴᱟᱨ ᱜᱤᱫᱽᱨᱟᱹ ᱥᱠᱩᱞ ᱠᱚ ᱪᱟᱞᱟᱜ ᱠᱟᱱ ᱛᱟᱞᱮᱭᱟ, ᱟᱨ ᱛᱮᱦᱮᱧ LP school ᱦᱚᱸ ᱜᱟᱰᱟᱭ ᱤᱫᱤ ᱠᱮᱫ ᱛᱟᱞᱮᱭᱟ, ᱤᱱᱟᱹᱜ ᱠᱚᱥᱴᱚ᱾ ᱛᱮᱦᱮᱧ ᱯᱞᱟᱥᱴᱤᱠ ᱡᱷᱟᱯᱚᱱ ᱠᱟᱛᱮ ᱜᱤᱫᱽᱨᱟᱹ ᱠᱚ ᱯᱟᱲᱦᱟᱜ ᱠᱟᱱ ᱛᱟᱞᱮᱭᱟ, ᱡᱮ ᱩᱞᱤᱥᱚᱱ ᱦᱟᱸᱥᱫᱟ ᱦᱤᱨᱤ ᱪᱮᱫᱟᱜ ᱵᱟᱭ ᱦᱤᱡᱩᱜ ᱠᱟᱱᱟ? ᱪᱮᱫ ᱵᱤᱥᱚᱭ ᱛᱮ? ᱛᱮᱦᱮᱧ ᱚᱱᱟᱜᱮ ᱟᱞᱮ ᱟᱥᱚᱜ ᱠᱟᱱᱟᱞᱮ, ᱟᱨᱞᱮ ᱱᱮᱦᱚᱨᱟᱭ ᱠᱟᱱᱟ ᱡᱟᱛᱮ ᱩᱞᱤᱥᱚᱱ ᱦᱟᱸᱥᱫᱟ ᱦᱤᱡᱩᱜᱼᱟ ᱥᱤᱥᱩᱵᱟᱲᱤ ᱨᱤᱞᱤᱯ ᱠᱮᱢᱯ ᱟᱨ ᱦᱤᱨᱤ ᱤᱫᱤ ᱞᱮᱭᱟ, ᱟᱨ ᱜᱤᱫᱽᱨᱟᱹ ᱯᱟᱲᱦᱟᱜ ᱠᱚᱨᱮᱱᱟᱜ ᱥᱩᱵᱤᱫᱷᱟᱭ ᱮᱢᱟᱣ ᱞᱮᱭᱟ᱾ ᱟᱨ ᱦᱚᱸᱜᱼᱚᱭ ᱥᱚᱨᱠᱟᱨ ᱥᱮᱫ ᱠᱷᱚᱱ ᱨᱮᱥᱚᱱ ᱦᱚᱸ ᱤᱱᱟᱹ ᱯᱮ ᱫᱚᱢ ᱥᱮ ᱯᱩᱱ ᱫᱚᱢ ᱜᱟᱱ ᱜᱮ ᱨᱮᱥᱚᱱ ᱞᱮ ᱧᱟᱢ ᱞᱮᱫᱟ᱾ ᱤᱱᱟᱹ ᱠᱷᱚᱱ ᱦᱚᱸᱜᱼᱚᱭ ᱨᱮᱥᱚᱱ ᱦᱚᱸ ᱵᱟᱞᱮ ᱧᱟᱢ ᱮᱫᱟ, ᱟᱨ ᱨᱮᱥᱚᱱ ᱜᱮ ᱵᱟᱞᱮ ᱧᱟᱢ ᱮᱫᱟ, ᱮᱱᱛᱮ ᱦᱚᱸ ᱤᱱᱟᱹᱜ ᱦᱟᱨᱚᱱ ᱠᱚᱥᱴᱚ ᱦᱮᱱᱟᱜ ᱞᱮᱭᱟ᱾ ᱛᱮᱦᱮᱧ ᱚᱱᱠᱟ ᱫᱚ ᱦᱚᱸᱜᱼᱚᱭ NGO ᱥᱮᱫ ᱠᱷᱚᱱ ᱛᱷᱚᱲᱟ ᱠᱚ ᱮᱢᱟᱜ ᱞᱮᱭᱟ, ᱟᱨ ᱥᱮ ᱢᱤᱥᱚᱱᱟᱨᱤ ᱠᱷᱚᱱ ᱡᱟᱜᱮ ᱠᱚ ᱮᱢ ᱵᱟᱲᱟ ᱠᱟᱜ ᱞᱮᱭᱟ, ᱤᱱᱟᱹᱜᱮ᱾ ᱟᱨ ᱱᱚᱣᱟ ᱵᱟᱫ ᱵᱟᱹᱠᱤ ᱫᱚ ᱵᱟᱞᱮ ᱧᱟᱢ ᱠᱟᱜ ᱛᱮᱦᱮᱧ ᱠᱷᱚᱱ᱾ ᱛᱮᱦᱮᱧ ᱤᱱᱟᱹ ᱦᱚᱸᱜᱼᱚᱭ 2 ᱪᱟᱸᱫᱳ, ᱦᱚᱸᱜᱼᱚᱭ 3 ᱪᱟᱸᱫᱳ ᱜᱟᱱ ᱦᱩᱭᱩᱜ ᱠᱟᱱᱟ, ᱵᱟᱞᱮ ᱧᱟᱢ ᱮᱫᱟ ᱤᱭᱟᱹ ᱜᱮ, ᱨᱮᱥᱚᱱ ᱜᱮ ᱵᱟᱞᱮ ᱧᱟᱢ ᱮᱫᱟ᱾ ᱨᱤᱞᱤᱯ ᱠᱮᱢᱯ ᱨᱮ ᱢᱮᱱᱟᱜ ᱟᱠᱟᱫ ᱠᱚ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱟᱹᱰᱤ ᱠᱚᱥᱴᱚ ᱨᱮ ᱢᱮᱱᱟᱜ ᱟᱠᱟᱫ ᱠᱚᱣᱟ᱾ ᱩᱱᱠᱩᱣᱟᱜ ᱚᱲᱟᱜ ᱫᱩᱣᱟᱹᱨ, ᱫᱟᱨᱮ ᱱᱟᱹᱲᱤ, ᱠᱷᱮᱛ ᱵᱟᱲᱜᱮ ᱥᱟᱱᱟᱢ ᱜᱮ ᱰᱩᱵᱟᱹ ᱫᱟᱜ ᱛᱮ ᱵᱚᱦᱮᱞ ᱪᱟᱵᱟᱭᱮᱱ ᱛᱟᱠᱚᱣᱟ᱾ ᱡᱟᱦᱟᱸ ᱛᱤᱱ ᱩᱰᱤᱡ ᱚᱲᱟᱜ ᱠᱷᱚᱱᱟᱜ ᱡᱚᱢᱟᱜ ᱠᱚ ᱟᱹᱛᱠᱤᱨ ᱫᱟᱲᱮᱭᱟᱜ ᱛᱷᱮᱱᱚᱜ, ᱚᱱᱟ ᱢᱟ ᱥᱟᱱᱟᱢ ᱠᱚ ᱡᱚᱢ ᱪᱟᱵᱟ ᱠᱮᱫ, ᱢᱮᱱᱠᱷᱟᱱ ᱥᱚᱨᱠᱟᱨ ᱯᱟᱦᱴᱟ ᱠᱷᱚᱱ ᱡᱟᱦᱟᱸ ᱡᱚᱢᱟᱜ ᱠᱚ ᱮᱢᱟᱜ ᱠᱚ ᱛᱟᱦᱮᱸᱫ, ᱚᱱᱟ ᱦᱚᱸᱠᱚ ᱡᱚᱢ ᱪᱟᱵᱟ ᱟᱠᱟᱫᱟ᱾ ᱱᱤᱛ ᱫᱚ ᱟᱹᱰᱤ ᱠᱚᱥᱴᱚ ᱠᱚᱥᱴᱚ ᱛᱮᱜᱮ ᱢᱮᱱᱟᱜ ᱟᱠᱟᱫ ᱠᱚᱣᱟ᱾ ᱦᱚᱲ ᱠᱚᱣᱟᱜ ᱠᱟᱛᱷᱟ ᱨᱮ ᱱᱚᱣᱟ ᱜᱮ ᱵᱟᱰᱟᱭᱚᱜ ᱠᱟᱱᱟ, ᱪᱮᱫᱟᱜ ᱥᱟᱱᱛᱟᱞ ᱥᱚᱢᱟᱡᱽ ᱨᱮᱱ ᱦᱚᱲ ᱩᱱᱠᱩ ᱧᱮᱧᱮᱞ ᱵᱟᱝ ᱠᱚ ᱪᱟᱞᱟᱜ ᱠᱟᱱᱟ? ᱪᱮᱫᱟᱜ ᱯᱟᱨᱴᱤ ᱨᱮᱱ ᱦᱚᱲ ᱩᱱᱠᱩ ᱧᱮᱧᱮᱞ ᱵᱟᱝ ᱠᱚ ᱪᱟᱞᱟᱜ ᱠᱟᱱᱟ? ᱪᱮᱫᱟᱜ ᱥᱚᱨᱠᱟᱨ ᱨᱮᱱ ᱦᱚᱲ ᱩᱱᱠᱩ ᱧᱮᱧᱮᱞ ᱵᱟᱝ ᱠᱚ ᱪᱟᱞᱟᱜ ᱠᱟᱱᱟ? ᱩᱱᱠᱩ ᱛᱤᱱᱟᱹᱜ ᱫᱩᱠ ᱠᱚᱥᱴᱚ ᱨᱮ ᱢᱮᱱᱟᱜ ᱟᱠᱟᱫ ᱠᱚᱣᱟ, ᱡᱚᱢ ᱛᱮ ᱥᱮ ᱵᱮᱜᱚᱨ ᱡᱚᱢ ᱛᱮ ᱢᱮᱱᱟᱜ ᱟᱠᱟᱫ ᱠᱚᱣᱟ, ᱜᱤᱫᱟᱹᱨ ᱯᱤᱫᱟᱹᱨ ᱱᱤᱭᱟᱹᱛᱮ ᱪᱮᱫ ᱞᱮᱠᱟᱨᱮ ᱢᱮᱱᱟᱜ ᱟᱠᱟᱫ ᱠᱚᱣᱟ, ᱢᱮᱱᱠᱷᱟᱱ ᱚᱠᱚᱭ ᱦᱚᱸ ᱟᱨ ᱧᱮᱧᱮᱞ ᱫᱚ ᱵᱟᱝ ᱠᱚ ᱪᱟᱞᱟᱜ ᱠᱟᱱᱟ᱾ ᱚᱱᱟᱛᱮ ᱩᱱᱠᱩᱣᱟᱜ ᱠᱷᱚᱡᱽ ᱫᱚ ᱞᱚᱜᱚᱱ ᱠᱷᱚᱱ ᱞᱚᱜᱚᱱ ᱥᱟᱹᱦᱤᱡ ᱡᱟᱛᱮ ᱥᱚᱨᱠᱟᱨ ᱯᱟᱦᱴᱟ ᱨᱮᱱ ᱦᱚᱲ ᱦᱩᱭᱩᱜ ᱥᱮ ᱟᱛᱳ ᱴᱚᱞᱟ ᱨᱮᱱ ᱦᱚᱲ ᱪᱟᱞᱟᱣ ᱠᱟᱛᱮ ᱩᱱᱠᱩ ᱠᱚ ᱚᱣᱟᱨ ᱠᱚᱢᱟ ᱥᱮ ᱡᱚᱢ ᱧᱩ ᱮᱢ ᱠᱟᱛᱮ ᱠᱚ ᱵᱟᱧᱪᱟᱣ ᱠᱚᱢᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾